ᱛᱚ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱢᱤᱫᱴᱤᱡ ᱵᱷᱤᱰᱤᱭᱳ ᱥᱟᱶ ᱡᱚᱛᱚ ᱦᱚᱲ ᱜᱮᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱤᱧ ᱯᱮ ᱧᱮᱞ ᱫᱟᱹᱧ ᱤᱧᱟᱹᱜ ᱵᱮᱠᱜᱨᱟᱣᱩᱱᱰ ᱨᱮ ᱜᱚᱴᱟ ᱜᱮ ᱦᱩᱲᱩ ᱢᱮᱱᱟᱜᱼᱟ᱾ ᱛᱚ ᱱᱚᱛᱮ ᱦᱩᱲᱩ, ᱱᱚᱛᱮ ᱦᱩᱲᱩ, ᱚᱱᱛᱮ ᱦᱩᱲᱩ, ᱟᱨ ᱚᱱᱛᱮᱱᱟᱜ ᱚᱲᱟᱜ ᱥᱮᱫ ᱦᱚᱸ ᱦᱮᱡ ᱮᱱᱟᱹᱧ, ᱚᱱᱛᱮ ᱫᱚ ᱚᱲᱟᱜ ᱨᱮᱱᱟᱜ᱾ ᱟᱨ ᱟᱞᱮᱭᱟᱜ ᱱᱟᱜ ᱢᱮᱱᱫᱚ ᱱᱤᱛᱚᱜ ᱛᱩᱯᱩᱱ ᱤᱧ ᱦᱮᱡ ᱠᱟᱱᱟ᱾ ᱛᱚ ᱜᱟᱰᱟ ᱥᱮᱫ ᱱᱚᱜᱼᱚᱭ ᱥᱟᱵ ᱟᱠᱟᱫ ᱛᱤᱧ ᱛᱩᱯᱩᱱ ᱞᱟᱹᱜᱤᱫ ᱤᱧᱟᱹᱜ ᱡᱟᱦᱟᱸ ᱥᱟᱢᱟᱱ ᱠᱚ᱾ ᱟᱨ ᱟᱞᱮ ᱫᱚ ᱠᱟᱛᱨᱟ ᱜᱟᱰᱟ ᱢᱮᱱ ᱜᱮ, ᱠᱟᱛᱨᱟ ᱜᱟᱰᱟ ᱜᱮ ᱢᱮᱱ ᱛᱩᱯᱩᱱ ᱞᱟᱹᱜᱤᱫ ᱫᱚ᱾ ᱟᱨ ᱠᱩᱸᱭ ᱦᱚᱸ ᱢᱮᱱᱟᱜ ᱜᱮᱭᱟ, ᱚᱠᱚᱭ ᱠᱩᱸᱭ ᱨᱮ ᱛᱩᱯᱩ ᱫᱚ, ᱵᱟᱠᱷᱟᱱ ᱜᱟᱰᱟ ᱨᱮ᱾ ᱛᱚ ᱱᱤᱛᱚᱜ ᱤᱧ ᱫᱚ ᱠᱟᱛᱨᱟ ᱜᱟᱰᱟᱧ ᱩᱴᱷᱟᱹᱜ ᱠᱟᱹᱱᱟᱹᱧ, ᱟᱞᱮᱭᱟᱜ ᱜᱟᱰᱟ ᱨᱮᱱᱟᱜ ᱢᱮᱱᱫᱚ ᱥᱩᱨ ᱜᱮ ᱚᱲᱟᱜ ᱠᱷᱚᱱ ᱫᱚ᱾ ᱟᱨ ᱱᱚᱝᱠᱟᱱᱟᱜ ᱨᱟᱥᱛᱟ ᱠᱚᱫᱚ ᱢᱮᱱᱟᱜᱼᱟ, ᱢᱟᱱᱮ ᱞᱟᱴᱟ ᱠᱚ ᱢᱮᱱᱟᱜᱼᱟ ᱫᱷᱚᱯᱚᱲ᱾ ᱟᱨ ᱪᱮᱫ ᱤᱧ ᱞᱟᱹᱭ ᱟᱯᱮᱭᱟ, ᱚᱱᱠᱟ ᱦᱩᱰᱤᱧ ᱦᱩᱰᱤᱧᱟᱜ ᱡᱟᱦᱟᱸ ᱦᱚᱨ ᱠᱚ ᱵᱮᱱᱟᱣ ᱟᱠᱟᱫᱼᱟ, ᱚᱱᱟᱛᱮ ᱜᱟᱰᱟ ᱩᱴᱷᱟᱹᱣ ᱦᱩᱭᱩᱜ ᱠᱟᱱᱟ᱾ ᱟᱨ ᱱᱚᱛᱮ ᱫᱚ ᱵᱷᱟᱭ ᱱᱚᱝᱠᱟ ᱛᱮ ᱱᱚᱛᱮ ᱠᱷᱚᱱ ᱦᱮᱡ ᱮᱱᱟᱹᱧ, ᱢᱮᱱᱫᱚ ᱱᱚᱛᱮ ᱠᱷᱚᱱ ᱦᱮᱡ ᱮᱱᱟᱹᱧ᱾ ᱟᱨ ᱢᱟᱫ ᱵᱩᱴᱟᱹ ᱠᱟᱱᱟ, ᱚᱱᱟ ᱫᱚ ᱱᱟᱜ ᱢᱟᱫ ᱵᱩᱴᱟᱹ ᱠᱟᱱᱟ᱾ ᱟᱨ ᱚᱱᱠᱟᱛᱮ ᱤᱧ ᱫᱩᱧ ᱩᱴᱷᱟᱹᱜ ᱠᱟᱱᱟ ᱜᱟᱰᱟ ᱩᱢᱩᱜ᱾ ᱟᱨ ᱚᱱᱛᱮ ᱠᱷᱚᱱ ᱤᱧ ᱦᱮᱡ ᱟᱠᱟᱱᱟ᱾ ᱟᱨ ᱱᱚᱰᱮ ᱫᱚ ᱥᱤ ᱵᱟᱲᱟ ᱠᱟᱜ ᱠᱚ ᱟᱨ ᱨᱚᱦᱚᱭ ᱞᱟᱹᱜᱤᱫ ᱠᱚ ᱪᱮᱫ ᱠᱚᱪᱚ ᱨᱚᱦᱚᱭ ᱠᱟᱜ ᱠᱚ, ᱢᱮᱱᱫᱚ ᱯᱮᱸᱭᱟᱡᱽ ᱯᱟᱪᱮᱫ ᱥᱮ ᱪᱮᱫ, ᱢᱟᱱᱮ ᱠᱚᱵᱤ ᱠᱚᱠᱚ ᱨᱚᱦᱚᱭᱟ ᱯᱟᱪᱮᱫ᱾ ᱟᱪᱪᱷᱟ, ᱥᱤ ᱠᱟᱱᱟ ᱢᱟᱫ ᱵᱩᱴᱟᱹ᱾ ᱟᱨ ᱱᱚᱛᱮ ᱠᱚ ᱦᱮᱡ ᱟᱠᱟᱱᱟ, ᱢᱮᱱ ᱱᱚᱛᱮ ᱠᱷᱚᱱ ᱢᱤᱫᱴᱤᱡ ᱦᱚᱨ ᱦᱮᱡ ᱟᱠᱟᱱᱟ, ᱚᱱᱛᱮ ᱠᱷᱚᱱ ᱦᱮᱡ ᱟᱠᱟᱱ ᱜᱮᱭᱟ᱾ ᱟᱞᱮ ᱫᱚ ᱱᱚᱝᱠᱟᱛᱮ ᱥᱩᱵᱤᱫᱷᱟᱜ ᱟᱞᱮ, ᱱᱚᱝᱠᱟᱛᱮ ᱦᱮᱡ ᱮᱱᱟ ᱢᱤᱫᱴᱤᱡ ᱦᱚᱨ ᱦᱩᱰᱤᱧ ᱦᱩᱰᱤᱧᱟ᱾ ᱟᱨ ᱱᱚᱝᱠᱟᱛᱮ ᱦᱚᱨ ᱦᱮᱡ ᱟᱠᱟᱱᱟ ᱚᱱᱛᱮ ᱠᱷᱚᱱ ᱱᱟᱛᱮ᱾ ᱟᱨ ᱱᱚᱛᱮ ᱫᱚ ᱢᱮᱱᱫᱚ ᱟᱞᱮᱭᱟᱜ ᱡᱟᱦᱮᱨ ᱥᱮᱫ ᱩᱴᱷᱟᱹᱣ ᱮᱱᱟ, ᱱᱚᱣᱟ ᱫᱚ ᱡᱟᱦᱟᱸ ᱦᱚᱨ ᱩᱴᱷᱟᱹᱣ ᱮᱱᱟ, ᱟᱞᱮᱭᱟᱜ ᱡᱟᱦᱮᱨ ᱥᱮᱫ ᱢᱮᱱᱫᱚ᱾ ᱟᱨ ᱱᱤᱛᱚᱜ ᱤᱧ ᱫᱚ ᱮᱠᱞᱟ ᱜᱮ ᱢᱤᱱᱟᱹᱧᱟ, ᱟᱨ ᱮᱠᱞᱟ ᱜᱮᱧ ᱩᱴᱷᱟᱹᱣ ᱠᱟᱱᱟ ᱢᱮᱱᱛᱮ ᱜᱟᱰᱟ ᱛᱩᱯᱩᱱ ᱨᱮᱱᱟᱜ ᱢᱮᱱᱫᱚ᱾ ᱟᱨ ᱤᱧ ᱯᱮ ᱧᱮᱞ ᱫᱟᱲᱮᱭᱟᱹᱧ ᱠᱟᱱ ᱜᱮᱭᱟ, ᱱᱚᱜᱼᱚ ᱱᱚᱝᱠᱟᱱᱟᱜ ᱢᱤᱱᱟᱹᱧᱟ ᱤᱧ ᱫᱚ᱾ ᱵᱟᱹᱧ ᱛᱩᱯᱩ ᱠᱟᱱᱟ, ᱥᱮᱛᱟᱜ ᱨᱮ ᱩᱢ ᱠᱟᱛᱷᱟ, ᱢᱮᱱᱫᱚ ᱛᱩᱯᱩ ᱠᱟᱛᱷᱟ᱾ ᱥᱮᱛᱟᱜ ᱨᱮ ᱵᱟᱹᱧ ᱛᱩᱯᱩ ᱠᱟᱱᱟ ᱛᱮᱦᱮᱧ ᱢᱟ᱾ ᱟᱨ ᱠᱤᱪᱷᱩ ᱠᱟᱹᱢᱤ ᱛᱟᱦᱮᱸ ᱠᱟᱱᱟ, ᱟᱨ ᱚᱱᱟ ᱪᱤᱠᱟᱹ ᱥᱮᱛᱟᱜ ᱵᱟᱹᱧ ᱛᱩᱯᱩ ᱞᱮᱱᱟ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱ ᱜᱮᱭᱟ, ᱱᱤᱛᱚᱜ ᱠᱟᱹᱱᱟᱹᱧ ᱮᱠᱞᱟ ᱜᱮ᱾ ᱟᱨ ᱚᱱᱛᱮᱱᱟᱜ ᱜᱟᱰᱟ ᱡᱮᱞᱮᱧ ᱧᱚᱜ ᱜᱮᱭᱟ, ᱡᱮᱞᱮᱧ ᱫᱚ ᱵᱟᱝ, ᱥᱩᱨ ᱜᱮᱭᱟ ᱥᱩᱨ ᱫᱚ᱾ ᱟᱫᱚ ᱦᱚᱨ ᱠᱟᱱᱟ, ᱦᱟᱱᱛᱮ ᱱᱟᱛᱮ ᱵᱟᱝ ᱠᱚ ᱠᱟᱱᱟ ᱥᱮ, ᱥᱤᱫᱷᱟᱹ ᱨᱟᱥᱛᱟ, ᱥᱤᱫᱷᱟᱹ ᱦᱚᱸ ᱵᱟᱹᱪᱩᱜᱼᱟ᱾ ᱵᱟᱠᱷᱟᱱ ᱚᱱᱛᱮ ᱠᱷᱚᱱ ᱥᱤᱫᱷᱟᱹᱢ ᱦᱤᱡᱩᱜ ᱠᱷᱟᱱ ᱱᱚᱰᱮ ᱯᱩᱨᱟᱹ ᱥᱩᱨ ᱜᱮᱭᱟ, ᱟᱨ ᱱᱚᱛᱮ ᱯᱩᱨᱟᱹ ᱯᱷᱟᱸᱠᱟ ᱜᱮᱭᱟ᱾ ᱟᱨ ᱜᱚᱴᱟ ᱯᱮ ᱧᱮᱞ ᱫᱟᱲᱮᱭᱟᱜ ᱠᱟᱱᱟ, ᱜᱚᱴᱟ ᱯᱮ ᱧᱮᱞ, ᱜᱚᱴᱟ ᱞᱟᱴᱟ ᱜᱮ ᱢᱮᱱᱟᱜᱼᱟ᱾ ᱟᱨ ᱞᱟᱴᱟ ᱧᱮᱞ ᱠᱟᱛᱮ ᱚᱱᱠᱟ ᱠᱷᱟᱨᱟᱯ ᱟᱞᱚᱯᱮ ᱵᱷᱟᱹᱵᱤᱭᱟ ᱯᱮ, ᱦᱮᱞᱟ᱾ ᱛᱚ ᱞᱟᱴᱟ ᱠᱷᱟᱱ ᱪᱮᱫ ᱵᱚ ᱪᱤᱠᱟᱹ ᱫᱟᱲᱮᱭᱟᱜᱼᱟ? ᱪᱮᱫ ᱵᱟᱝ, ᱠᱷᱟᱹᱞᱤ ᱥᱟᱯᱷᱟ ᱫᱟᱲᱮᱭᱟᱜᱼᱟ ᱵᱚ᱾ ᱟᱨ ᱱᱚᱣᱟ ᱟᱞᱚ ᱵᱷᱟᱹᱵᱤᱭᱟ ᱡᱮ ᱞᱟᱴᱟ ᱢᱮᱱᱟᱜᱼᱟ ᱢᱮᱱᱛᱮ᱾ ᱟᱨ ᱱᱚᱝᱠᱟᱱᱟᱜ ᱢᱟᱲᱟᱝ ᱫᱚ ᱱᱚᱝᱠᱟ ᱥᱚᱲᱚᱠ ᱛᱟᱦᱮᱸ ᱠᱟᱱᱟ, ᱢᱮᱱᱫᱚ ᱦᱚᱨ ᱛᱟᱦᱮᱸ ᱠᱟᱱᱟ ᱥᱮᱬᱟ ᱜᱮ᱾ ᱟᱨ ᱢᱟᱱᱮ ᱰᱮᱞᱤ ᱩᱱᱠᱩ ᱫᱚ ᱦᱚᱲ ᱦᱤᱡᱩᱜ ᱵᱟᱠᱚ ᱥᱮᱱᱚᱜᱼᱟ ᱥᱮ, ᱢᱟᱱᱮ ᱟᱹᱰᱤ ᱠᱚᱢ ᱠᱚ ᱦᱤᱡᱩᱜ ᱥᱮᱱᱚᱜᱼᱟ ᱠᱚ᱾ ᱛᱚ ᱩᱱᱤ ᱚᱱᱟ ᱪᱤᱠᱟᱹ ᱟᱨ ᱜᱟᱹᱰᱤ ᱠᱚ ᱵᱟᱭ ᱫᱟᱹᱲᱟ ᱱᱚᱝᱠᱟ ᱛᱮᱢᱟ, ᱚᱱᱟ ᱪᱤᱠᱟᱹ ᱪᱮᱫᱟᱜ ᱥᱟᱯᱷᱟᱜ ᱱᱚᱝᱠᱟ ᱢᱮᱱᱟᱜᱼᱟ᱾ ᱡᱟᱹᱯᱩᱫ ᱫᱤᱱ ᱫᱚ ᱱᱚᱛᱮ ᱢᱟᱹᱴᱭᱟᱹᱲ ᱚᱛ ᱠᱟᱱᱟ, ᱛᱚ ᱱᱤᱛᱚᱜ ᱢᱟᱹᱴᱭᱟᱹᱲ ᱚᱛ ᱠᱟᱱᱟ, ᱛᱚ ᱡᱟᱹᱯᱩᱫ ᱫᱤᱱ ᱫᱚ ᱟᱹᱰᱤ ᱞᱚᱥᱚᱫᱚᱜᱼᱟ ᱚᱱᱟ ᱠᱚᱨᱮ ᱫᱚ᱾ ᱟᱨ ᱱᱚᱛᱮ ᱡᱟᱦᱟᱸᱢ ᱪᱟᱥᱟ ᱫᱷᱚᱯᱚᱲ ᱦᱩᱭ ᱫᱚ ᱦᱩᱭᱩᱜ ᱜᱮᱭᱟ ᱫᱷᱚᱯᱚᱲ ᱜᱮ᱾ ᱟᱨ ᱧᱮᱞ ᱫᱟᱲᱮᱭᱟᱜ ᱠᱟᱱᱟ ᱯᱮ ᱦᱩᱲᱩ ᱜᱚᱴᱟ ᱠᱚ ᱪᱟᱥ ᱠᱟᱫᱟ ᱜᱟᱰᱟ ᱫᱷᱟᱨᱮ ᱦᱚᱸ᱾ ᱟᱨ ᱱᱚᱛᱮ ᱫᱚ ᱜᱟᱰᱟ ᱫᱷᱟᱨᱮ ᱠᱟᱱᱟ ᱢᱮᱱ ᱫᱚ ᱱᱟᱜ᱾ ᱟᱨ ᱜᱟᱰᱟᱧ ᱥᱮᱴᱮᱨ ᱱᱟᱹᱧ᱾ ᱟᱨ ᱟᱞᱮᱭᱟᱜ ᱡᱟᱦᱮᱨ ᱯᱮ ᱧᱮᱞᱮᱫ ᱠᱟᱱᱟ ᱦᱟᱱᱮ ᱛᱚᱨᱟ, ᱟᱞᱮᱭᱟᱜ ᱡᱟᱦᱮᱨ ᱠᱟᱱᱟ, ᱟᱞᱮᱭᱟᱜ ᱡᱟᱦᱮᱨ ᱨᱮᱱᱟᱜ ᱜᱮᱴ ᱚᱱᱟ ᱫᱚ᱾ ᱟᱨ ᱱᱤᱛᱚᱜ ᱤᱧ ᱜᱟᱰᱟ ᱥᱮᱴᱮᱨ ᱱᱟᱹᱧ᱾ ᱟᱨ ᱱᱚᱣᱟ ᱠᱚᱨᱮ ᱵᱟᱹᱫᱽ ᱯᱮ ᱧᱮᱞᱮᱫᱼᱟ, ᱚᱱᱠᱟᱱᱟᱜ ᱵᱟᱹᱫᱽ ᱢᱮᱱᱟᱜᱼᱟ ᱱᱚᱣᱟ ᱠᱚᱨᱮ ᱦᱚᱸ᱾ ᱯᱩᱨᱟᱹ ᱥᱮᱬᱟ ᱜᱮ ᱵᱟᱹᱫᱽ, ᱱᱚᱣᱟ ᱦᱩᱲᱩ ᱠᱚ ᱤᱨ ᱠᱟᱛᱮ ᱠᱚ ᱫᱚᱦᱚ ᱟᱠᱟᱫ ᱠᱚ ᱟᱨ ᱨᱚᱦᱚᱲ ᱠᱟᱱᱟ ᱜᱚᱴᱟ ᱜᱮ ᱦᱩᱲᱩ᱾ ᱱᱚᱜᱼᱚᱭ ᱟᱨ ᱱᱚᱜᱼᱚᱭ ᱧᱮᱞᱮᱫ ᱯᱮ ᱢᱮᱥᱤᱱ, ᱱᱚᱰᱮ ᱫᱚ ᱱᱚᱣᱟ ᱢᱮᱥᱤᱱ ᱫᱚ ᱫᱟᱜ ᱠᱚ ᱵᱟᱛᱟᱱ ᱛᱟᱠᱚ, ᱱᱚᱣᱟ ᱠᱚ ᱱᱚᱣᱟ ᱜᱟᱰᱟ ᱥᱩᱨ ᱠᱚᱨᱮ ᱠᱚ ᱪᱟᱥᱟ ᱠᱚ, ᱦᱮᱸ᱾ ᱟᱨ ᱡᱟᱦᱮᱨ ᱢᱟ ᱚᱱᱮ ᱧᱮᱞ ᱫᱮᱠᱷᱟᱣ ᱯᱮ ᱠᱟᱱ ᱛᱟᱵᱚᱱ, ᱚᱱᱟ ᱪᱮᱫ ᱚᱞ ᱠᱟᱱᱟ ᱟᱯᱮ ᱯᱟᱲᱦᱟᱣ ᱛᱟᱵᱚ ᱯᱮ, ᱫᱮᱠᱷᱟᱣ ᱠᱟᱱ ᱛᱟᱯᱮᱭᱟᱹᱧ, ᱦᱮᱞᱟ᱾ ᱚᱱᱟ ᱡᱟᱦᱮᱨ ᱨᱮᱱᱟᱜ ᱯᱟᱹᱪᱨᱤ ᱟᱨ ᱞᱟᱴᱟ ᱠᱟᱱᱟ᱾ ᱟᱨ ᱱᱚᱝᱠᱟᱱᱟᱜ ᱜᱟᱰᱟ ᱠᱚᱫᱚ ᱱᱚᱝᱠᱟ ᱦᱩᱰᱤᱧ ᱦᱩᱰᱤᱧ ᱜᱮ ᱜᱟᱰᱟ, ᱦᱮᱞᱮ ᱵᱤ ᱟᱞᱮ ᱟᱹᱛᱩ ᱞᱟᱹᱜᱤᱫ ᱫᱚ ᱟᱹᱰᱤ ᱵᱷᱟᱹᱜᱤ ᱜᱮᱭᱟ ᱱᱚᱣᱟ ᱜᱟᱰᱟ ᱫᱚ ᱡᱚᱛᱚᱣᱟᱜ᱾ ᱟᱨ ᱱᱚᱣᱟ ᱜᱟᱰᱟ ᱠᱷᱚᱱ ᱜᱮ ᱫᱟᱠᱟ ᱞᱟᱹᱜᱤᱫ ᱢᱮᱱᱫᱚ ᱫᱟᱠᱟ ᱞᱟᱹᱜᱤᱫ ᱫᱟᱜ ᱠᱚ ᱤᱫᱤᱭᱟᱠᱚ ᱟᱨ ᱧᱩ ᱞᱟᱹᱜᱤᱫ ᱠᱚ ᱤᱫᱤ ᱜᱮᱭᱟ ᱠᱚ᱾ ᱟᱨ ᱫᱟᱠᱟ ᱞᱟᱹᱜᱤᱫ ᱱᱚᱸᱰᱮ ᱠᱷᱚᱱ ᱫᱟᱜ ᱱᱚᱣᱟ ᱠᱷᱟᱹᱛᱤᱨ ᱠᱚ ᱤᱫᱤᱭᱟ ᱡᱮ ᱱᱚᱸᱰᱮ ᱠᱷᱚᱱ ᱫᱟᱜ ᱠᱚ ᱤᱫᱤ ᱠᱷᱟᱱ ᱫᱟᱠᱟ ᱵᱟᱭ ᱡᱟᱹᱣᱜᱼᱟ᱾ ᱟᱨ ᱠᱩᱧ ᱫᱟᱜ ᱟᱨ ᱰᱷᱮᱠᱚᱡ ᱫᱟᱜ ᱠᱚᱫᱚ ᱚᱱᱟ ᱡᱟᱦᱟᱸ ᱴᱤᱭᱩᱵᱽᱣᱮᱞ ᱠᱚᱫᱚ ᱚᱱᱟ ᱠᱚᱫᱚ ᱡᱟᱹᱣᱜ ᱜᱮᱭᱟ ᱥᱮ, ᱚᱱᱟ ᱪᱤᱠᱟᱹ ᱚᱱᱟᱛᱮ ᱩᱱᱟᱹᱜ ᱡᱟᱹᱥᱛᱤ ᱵᱟᱠᱚ ᱫᱟᱠᱟᱭᱟᱠᱚ᱾ ᱚᱱᱟ ᱪᱤᱠᱟᱹ ᱜᱟᱰᱟ ᱫᱟᱜ ᱜᱮ, ᱜᱟᱰᱟ ᱫᱚ ᱚᱱᱠᱟ ᱫᱟᱜ ᱢᱮᱱᱟᱜᱼᱟ᱾ ᱟᱨ ᱚᱸᱰᱮ ᱫᱚ ᱫᱟᱞᱯᱟ ᱢᱮᱱᱟᱜᱼᱟ, ᱚᱱᱟ ᱫᱚ ᱫᱟᱞᱯᱟ ᱢᱮᱱᱟᱜᱼᱟ, ᱚᱸᱰᱮ ᱫᱚ ᱫᱟᱞᱯᱟ ᱠᱚ ᱚᱰᱟᱣ ᱠᱟᱜᱼᱟ ᱠᱚ᱾ ᱜᱟᱰᱟ ᱵᱟᱱ ᱡᱚᱠᱷᱚᱱ ᱚᱸᱰᱮ ᱦᱟᱹᱠᱩ ᱠᱚ ᱯᱟᱲᱟᱜ ᱟᱠᱚ ᱟᱨ ᱤᱫᱤᱭᱟᱠᱚ᱾ ᱟᱨ ᱱᱚᱣᱟ ᱫᱚ ᱟᱞᱮᱭᱟᱜ, ᱱᱚᱸᱰᱮ ᱫᱚ ᱟᱞᱮᱭᱟᱜ ᱡᱟᱦᱮᱨ ᱨᱮᱱᱟᱜ ᱢᱮᱱ ᱫᱚ, ᱱᱚᱣᱟ ᱫᱚ ᱯᱟᱹᱪᱨᱤ ᱠᱚ ᱥᱟᱢᱱᱟ ᱯᱟᱦᱴᱟ ᱜᱮ᱾ ᱟᱨ ᱱᱚᱣᱟ ᱫᱚ ᱟᱞᱮᱭᱟᱜ ᱡᱟᱦᱮᱨ ᱱᱚᱣᱟ ᱫᱚ᱾ ᱟᱨ ᱱᱚᱰᱮ ᱢᱤᱫᱴᱤᱡ ᱫᱟᱜ ᱡᱟᱣᱨᱟ ᱟᱠᱟᱱᱟ ᱟᱹᱰᱤ ᱥᱮᱬᱟ ᱜᱮ, ᱚᱸᱰᱮ ᱫᱚ ᱟᱞᱮ ᱩᱢᱩᱜ ᱟᱞᱮ᱾ ᱱᱚᱜᱼᱚᱭ ᱱᱚᱝᱠᱟ ᱢᱮᱱᱟᱜᱼᱟ᱾ ᱜᱟᱰᱟ ᱦᱟᱱᱟ ᱯᱟᱦᱴᱟ ᱫᱚ ᱮᱴᱟᱜ ᱟᱹᱛᱩ ᱢᱮᱱᱟᱜᱼᱟ, ᱱᱚᱣᱟ ᱯᱟᱦᱴᱟ ᱫᱚ ᱟᱞᱮ ᱟᱹᱛᱩ᱾ ᱟᱨ ᱱᱤᱛᱚᱜ ᱤᱧ ᱥᱮᱴᱮᱨ ᱟᱠᱟᱱᱟ ᱡᱟᱦᱮᱨ ᱛᱩᱯᱩᱱ ᱜᱷᱟᱴ ᱢᱮᱱᱫᱚ, ᱚᱸᱰᱮ ᱤᱧ ᱥᱮᱴᱮᱨ ᱟᱠᱟᱱᱟ᱾ ᱟᱨ ᱱᱚᱝᱠᱟ ᱵᱷᱤᱭᱩ ᱯᱮ ᱧᱮᱞ ᱫᱟᱲᱮᱭᱟᱜ ᱠᱟᱱ ᱜᱮᱭᱟ ᱱᱟᱜ, ᱱᱚᱝᱠᱟ ᱵᱷᱤᱭᱩ ᱠᱚ ᱢᱮᱱᱟᱜᱼᱟ᱾ ᱟᱨ ᱟᱯᱮ ᱢᱟᱱᱮ ᱪᱮᱫ, ᱟᱯᱮ ᱥᱮᱫ ᱪᱮᱫ ᱞᱮᱠᱟ, ᱚᱠᱟ ᱠᱚ ᱛᱩᱯᱩᱱᱟᱠᱚ, ᱱᱟᱹᱭ ᱠᱚᱨᱮ, ᱜᱟᱰᱟ ᱠᱚᱨᱮ, ᱠᱩᱧ ᱠᱚᱨᱮ, ᱠᱤᱝᱵᱟ ᱱᱟᱞᱟ ᱠᱚᱨᱮ, ᱚᱱᱟ ᱫᱚ ᱵᱟᱹᱧ ᱵᱟᱲᱟᱭᱟ, ᱥᱮ ᱠᱮᱱᱟᱞ ᱠᱚᱨᱮ, ᱠᱤᱱᱛᱩ ᱟᱞᱮ ᱥᱮᱫ ᱫᱚ ᱱᱚᱜᱼᱚ ᱱᱚᱝᱠᱟ ᱛᱩᱯᱩᱱ ᱦᱩᱭᱩᱜᱼᱟ, ᱛᱩᱯᱩᱱ ᱜᱷᱟᱴ ᱱᱚᱜᱼᱚ ᱱᱚᱝᱠᱟ᱾ ᱧᱮᱞ ᱟᱯᱮ, ᱟᱹᱰᱤ ᱪᱚᱨᱚᱠ ᱵᱷᱤᱭᱩ ᱢᱮᱱᱟᱜᱼᱟ᱾ ᱵᱷᱤᱭᱩ ᱢᱟᱱᱮ ᱥᱟᱵ ᱪᱮᱛᱟᱱ ᱯᱟᱦᱴᱟ ᱫᱟᱨᱮ ᱠᱚ ᱢᱮᱱᱟᱜᱼᱟ ᱟᱨ ᱱᱚᱝᱠᱟ ᱞᱟᱛᱟᱨ ᱱᱚᱝᱠᱟ ᱫᱟᱜ ᱢᱮᱱᱟᱜᱼᱟ᱾ ᱧᱮᱞ ᱟᱹᱰᱤ ᱪᱚᱨᱚᱠ ᱵᱷᱤᱭᱩ ᱧᱮᱞᱚᱜ ᱠᱟᱱᱟ, ᱢᱮᱱᱫᱚ ᱟᱹᱰᱤ ᱱᱟᱯᱟᱭ ᱧᱮᱞᱚᱜ ᱠᱟᱱᱟ ᱵᱷᱤᱭᱩ ᱨᱮᱱᱟᱜ᱾ ᱫᱟᱜ ᱡᱮᱢᱚᱱ ᱫᱟᱜ ᱰᱟᱵᱽᱨᱟ ᱠᱟᱱᱟ᱾ ᱟᱞᱮ ᱫᱮᱥᱤ ᱥᱩᱭᱢᱤᱝ ᱯᱩᱞ ᱫᱚ ᱱᱚᱣᱟ ᱜᱮ ᱛᱟᱞᱮ ᱟᱞᱮᱭᱟᱜ ᱫᱚ᱾ ᱟᱫᱚ ᱱᱚᱣᱟ ᱫᱚ ᱟᱞᱮ ᱫᱮᱥᱤ ᱥᱩᱭᱢᱤᱝ ᱯᱩᱞ᱾ ᱡᱚᱠᱷᱚᱱ ᱵᱷᱟᱹᱜᱤ ᱵᱷᱟᱹᱜᱤ ᱞᱟᱛᱟᱨ ᱥᱮᱫ ᱟᱨᱦᱚᱸ ᱥᱩᱭᱢᱤᱝ ᱯᱩᱞ ᱢᱮᱱᱟᱜᱼᱟ, ᱚᱱᱟ ᱫᱚ ᱠᱚᱢ ᱥᱚᱢ ᱞᱟᱹᱜᱤᱫ ᱥᱩᱭᱢᱤᱝ ᱯᱩᱞ᱾ ᱧᱮᱞ ᱫᱟᱲᱮᱭᱟᱜ ᱠᱟᱱ ᱜᱮᱭᱟ ᱛᱟᱵᱚ᱾ ᱟᱨ ᱱᱚᱝᱠᱟᱱᱟᱜ ᱢᱮᱱᱟᱜᱼᱟ᱾ ᱟᱨ ᱚᱸᱰᱮ ᱫᱚ ᱢᱤᱫᱴᱮᱱ ᱢᱮᱥᱤᱱ ᱢᱮᱱᱟᱜᱼᱟ᱾ ᱚᱸᱰᱮ ᱫᱚ ᱵᱟᱭ ᱧᱮᱞᱚᱜ ᱠᱟᱱᱟ, ᱵᱮᱥ ᱞᱮᱠᱟ ᱢᱤᱫᱴᱮᱱ ᱯᱟᱭᱤᱯ ᱵᱟᱭ ᱧᱮᱞᱚᱜ ᱠᱟᱱᱟ ᱚᱸᱰᱮ? ᱚᱸᱰᱮ ᱢᱮᱥᱤᱱ ᱢᱮᱱᱟᱜᱼᱟ, ᱚᱸᱰᱮ ᱠᱷᱚᱱ ᱫᱟᱜ ᱨᱟᱠᱟᱵ ᱛᱮ ᱦᱟᱱᱛᱮ ᱠᱚ ᱪᱟᱥ ᱥᱤᱛᱩᱝ ᱫᱤᱱ ᱫᱚ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱜᱮ ᱢᱮᱱᱟᱜᱼᱟ᱾ ᱟᱨ ᱚᱸᱰᱮ ᱩᱢᱩᱜ ᱠᱟᱱᱟ ᱠᱚ ᱚᱱᱛᱮ ᱨᱮᱦᱚᱸ᱾ ᱟᱨ ᱤᱧ ᱱᱤᱛᱚᱜ ᱜᱟᱰᱟᱧ ᱥᱮᱴᱮᱨ ᱮᱱᱟ ᱢᱮᱱᱫᱚ, ᱟᱨ ᱤᱧ ᱛᱩᱯᱩᱱᱟ ᱤᱧ ᱦᱚᱸ᱾ ᱟᱨ ᱱᱚᱣᱟ ᱜᱟᱰᱟ ᱨᱮᱢ ᱧᱮᱞᱮᱫ ᱠᱚᱣᱟ, ᱩᱢᱩᱜ ᱠᱟᱱᱟ ᱠᱤᱱ᱾ ᱟᱨ ᱤᱧ ᱱᱤᱛᱚᱜ ᱩᱢᱩᱜ ᱤᱧ ᱥᱮᱴᱮᱨ ᱮᱱᱟ, ᱟᱨ ᱩᱢᱩᱜ ᱞᱟᱹᱜᱤᱫ ᱤᱧ᱾ ᱟᱨ ᱱᱚᱝᱠᱟᱱᱟᱜ ᱜᱚᱴᱟ ᱜᱮ ᱵᱟᱹᱞᱤ ᱠᱚ ᱢᱮᱱᱟᱜᱼᱟ, ᱫᱟᱜ ᱠᱚ ᱢᱮᱱᱟᱜᱼᱟ᱾ ᱫᱟᱜ ᱢᱮᱱᱟᱜᱼᱟ, ᱱᱚᱰᱮ ᱵᱩᱲᱦᱟᱹ ᱫᱩᱲᱩᱵ ᱠᱟᱱ ᱛᱟᱞᱮ᱾ ᱟᱨ ᱵᱩᱲᱦᱟᱹ, ᱟᱨ ᱫᱩᱲᱩᱵ ᱮᱱ ᱛᱟᱞᱟᱝ ᱫᱚ ᱛᱤᱨᱮᱢ ᱩᱢᱩᱜ ᱟᱞᱟᱝ ᱫᱚ? ᱦᱮᱸ, ᱛᱤᱠᱤᱱᱚᱜ ᱠᱟᱱ ᱫᱚ᱾ ᱦᱮᱸ? କୁହ। ᱪᱮᱫ ᱠᱩᱦᱚ? ᱦᱮᱸ? ᱠᱷᱚᱵᱚᱨᱴᱟ? ᱠᱷᱚᱵᱚᱨ ᱥᱚᱵ ᱵᱷᱚᱞᱚ? ᱵᱷᱚᱞᱚ᱾ ᱟᱨ ᱛᱤᱨᱮᱢ ᱩᱢᱩᱜ ᱟᱞᱟᱝ? ᱦᱮᱸ, ᱨᱟᱵᱟᱝ ᱠᱟᱱᱟ, ᱨᱟᱵᱟᱝ ᱠᱟᱱᱟ, ᱪᱚᱞᱚ ᱩᱢᱩᱜ ᱞᱚᱜᱚᱱ ᱫᱷᱟᱨᱟ ᱛᱩᱯᱩᱱ ᱟᱞᱟᱝ᱾ ᱦᱮᱸ? ᱞᱚᱜᱚᱱ ᱪᱚ ᱩᱢᱩᱜ ᱟᱞᱟᱝ᱾ ᱞᱚᱜᱚᱱ ᱜᱮ᱾ ᱟᱨᱦᱚᱸ ᱨᱟᱵᱟᱝ ᱧᱚᱜ ᱵᱟᱠᱷᱟᱱ ᱫᱚ᱾ ᱨᱟᱵᱟᱝ ᱫᱤᱱ ᱫᱚ ᱨᱟᱵᱟᱝ ᱜᱮ᱾ ᱨᱟᱵᱟᱝ ᱫᱤᱱ ᱨᱟᱵᱟᱝ ᱜᱮ, ᱪᱮᱫ ᱵᱮᱲᱟᱜ ᱠᱟᱱᱟ ᱥᱮ ᱵᱟᱹᱥᱭᱟᱹᱢᱚᱜ ᱠᱟᱱᱟ, ᱟᱨᱦᱚᱸ ᱵᱟᱹᱥᱭᱟᱹᱢ ᱫᱟᱠᱟ ᱛᱤᱨᱮᱢ ᱡᱚᱢᱟ ᱵᱟᱠᱷᱟᱱ ᱟᱨᱦᱚᱸ? ᱡᱚᱢᱟ᱾ ᱟᱨᱦᱚᱸ ᱨᱟᱵᱟᱝ ᱫᱚ ᱵᱩᱡᱷᱟᱹᱜᱼᱟ ᱟᱨᱦᱚᱸ᱾ ᱦᱮᱸ᱾ ᱛᱚ ᱱᱚᱝᱠᱟ ᱱᱚᱣᱟ ᱯᱟᱦᱴᱟ ᱟᱨ ᱟᱞᱮ ᱥᱟᱯᱷᱟᱭᱟᱞᱮ᱾ ᱟᱨ ᱱᱚᱣᱟ ᱜᱟᱰᱟ ᱠᱟᱱᱟ, ᱱᱚᱣᱟ ᱟᱹᱰᱤ ᱵᱷᱟᱜᱮ ᱧᱮᱞᱚᱜ ᱠᱟᱱᱟ᱾ ᱟᱨ ᱪᱚᱞᱚ ᱛᱩᱯᱩ ᱠᱟᱛᱮ ᱧᱟᱯᱟᱢ ᱟᱵᱚ᱾ ᱛᱚ ᱵᱷᱤᱰᱤᱭᱳ ᱡᱚᱛᱚ ᱛᱟᱦᱮᱸ ᱫᱚ ᱯᱮ᱾ ᱟᱨ ᱱᱤᱛᱚᱜ ᱫᱚ ᱤᱧ ᱫᱚ ᱛᱩᱯᱩ ᱦᱩᱭ ᱠᱟᱹᱱᱟᱹᱧ ᱢᱮᱱᱫᱚ᱾ ᱟᱨ ᱛᱩᱯᱩ ᱦᱩᱭ ᱠᱟᱛᱮ ᱱᱤᱛᱚᱜ ᱨᱩᱣᱟᱹᱲ ᱠᱟᱱᱟ ᱢᱮᱱᱫᱚ᱾ ᱟᱨ ᱱᱚᱜᱼᱚᱭ ᱥᱟᱢᱟᱱ ᱠᱚ ᱧᱮᱞ ᱜᱮᱭᱟ ᱯᱮ᱾ ᱟᱨ ᱱᱤᱛᱚᱜ ᱫᱚ ᱚᱲᱟᱜ ᱥᱮᱱ ᱴᱷᱚᱜ ᱠᱟᱱᱟ᱾ ᱟᱨ ᱤᱧ ᱢᱟᱲᱟᱝ ᱨᱮ ᱵᱟᱨ ᱦᱚᱲ ᱠᱤᱱ ᱛᱟᱦᱮᱸ, ᱩᱱᱠᱤᱱ ᱫᱚᱠᱤᱱ ᱨᱩᱣᱟᱹᱲ ᱮᱱᱟᱠᱤᱱ᱾ ᱟᱨ ᱢᱤᱫᱴᱤᱡ ᱜᱚᱲᱚᱢ ᱦᱟᱲᱟᱢ ᱢᱮᱱᱟᱭ, ᱩᱱᱤ ᱦᱚᱸ ᱢᱟᱲᱟᱝ ᱥᱮᱫ ᱱᱟᱭ, ᱢᱟᱲᱟᱝ ᱩᱴᱷᱟᱹᱭ ᱱᱚᱜᱼᱚᱭ, ᱢᱟᱲᱟᱝ ᱱᱟᱭ ᱩᱱᱤ ᱫᱚ, ᱟᱨ ᱤᱧ ᱛᱟᱭᱚᱢ ᱠᱟᱱ ᱛᱟᱞᱮᱭᱟ᱾ ᱟᱨ ᱱᱚᱝᱠᱟᱧ ᱫᱮᱠᱷᱟᱣ ᱯᱮ ᱛᱟᱵᱚ ᱟᱞᱮᱭᱟᱜ ᱜᱟᱰᱟ ᱠᱚᱢᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ, ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚ᱾